ᱟᱵᱚ ᱥᱟᱱᱛᱟᱲ ᱦᱚᱯᱚᱱ ᱪᱮᱫ ᱠᱚ ᱢᱚᱱᱮ ᱵᱚᱱᱟ ᱵᱟᱭᱨᱮ ᱫᱤᱥᱚᱢ ᱨᱮᱱ ᱦᱚᱲ? ᱱᱩᱠᱩ ᱫᱚ ᱧᱩ, ᱡᱚᱢ, ᱨᱟᱹᱥᱠᱟᱹ, ᱱᱤᱭᱟᱹ ᱜᱮ, ᱥᱮᱸᱫᱽᱨᱟ, ᱠᱟᱨᱠᱟ, ᱦᱟᱺᱰᱤ, ᱯᱟᱹᱣᱨᱟᱹ, ᱱᱤᱭᱟᱹ ᱠᱚᱛᱮ ᱜᱮ ᱱᱤᱝᱠᱟᱹᱱ ᱠᱟᱱᱟ ᱠᱚ᱾ ᱢᱮᱱᱫᱚ ᱪᱮᱫ ᱦᱚᱸ ᱟᱵᱚᱣᱟᱜ ᱩᱯᱨᱩᱢ ᱵᱟᱝ ᱠᱚ ᱵᱟᱲᱟᱭᱟ, ᱥᱮᱨᱚᱠᱚᱢ ᱵᱟᱲᱟᱭ ᱨᱮᱦᱚᱸ ᱠᱚ ᱮᱴᱟᱜᱟᱜ ᱠᱚ ᱤᱢᱯᱳᱡᱽ, ᱤᱢᱯᱳᱡᱽ ᱢᱟᱱᱮ ᱟᱨᱳᱯ ᱟᱵᱚᱱᱟ ᱠᱚ᱾ ᱱᱚᱣᱟ ᱠᱷᱟᱹᱛᱤᱨ ᱤᱧ ᱱᱤᱭᱟᱹ ᱜᱤᱧ ᱞᱟᱹᱭ ᱟᱯᱮ ᱠᱟᱱᱟ, ᱥᱟᱱᱟᱢ ᱯᱟᱥ ᱟᱣᱩᱴ, MA, ᱥᱟᱱᱟᱢ ᱜᱤᱫᱽᱨᱟᱹ ᱠᱚ ᱱᱚᱝᱠᱟ ᱯᱨᱚᱰᱟᱠᱴ ᱵᱮᱱᱟᱜ ᱛᱟᱵᱚᱱ ᱯᱮ, ᱡᱟᱦᱟᱸ ᱛᱮᱫᱚ ᱠᱩᱞ ᱛᱟᱹᱨᱩᱵ ᱦᱚᱯᱚᱱ ᱞᱮᱠᱟ ᱤᱧ ᱥᱟᱱᱛᱟᱲ ᱠᱟᱹᱱᱟᱹᱧ, ᱱᱚᱣᱟ ᱥᱟᱵᱤᱛᱚᱜ ᱢᱟ, ᱱᱚᱣᱟ ᱵᱚᱱ ᱯᱨᱚᱢᱟᱱ ᱫᱟᱲᱮᱭᱟᱜ ᱢᱟ᱾ ᱚᱱᱟ ᱯᱳᱭᱞᱳ ᱨᱮ, ᱚᱱᱟ ᱠᱷᱚᱱ ᱢᱟᱲᱟᱝ ᱠᱟᱛᱷᱟ ᱦᱩᱭᱩᱜ ᱠᱟᱱ ᱛᱟᱯᱮᱭᱟ, ᱢᱤᱫᱴᱟᱝ ᱛᱤᱸᱜᱩ ᱠᱮᱴᱮᱡᱚᱜ ᱦᱩᱭᱩᱜᱼᱟ, ᱪᱟᱹᱠᱨᱤ ᱵᱟᱹᱠᱨᱤ ᱧᱟᱢ ᱦᱩᱭᱩᱜᱼᱟ᱾ ᱚᱛᱚᱭᱮᱵ ᱯᱟᱲᱦᱟᱜ ᱨᱮ ᱫᱷᱮᱭᱟᱱ ᱠᱟᱛᱮ ᱯᱟᱲᱦᱟᱣ ᱞᱟᱜᱟᱣ ᱵᱚᱱᱟ, ᱫᱷᱮᱭᱟᱱ ᱮᱢ ᱠᱟᱛᱮ ᱯᱳᱭᱞᱳ ᱴᱟᱨᱜᱮᱴ ᱚᱱᱟ᱾ ᱟᱨ ᱱᱤᱭᱟᱹ ᱚᱠᱛᱚ ᱨᱮ ᱚᱱᱟ ᱠᱚ ᱠᱚᱞᱮᱡᱽ ᱞᱟᱭᱤᱯᱷ ᱜᱮ ᱚᱱᱠᱟᱱᱟ, ᱦᱟᱺᱰᱤ ᱯᱟᱹᱣᱨᱟᱹ ᱱᱚᱣᱟ ᱠᱚ ᱛᱟᱦᱮᱱᱟ, ᱟᱨᱚ ᱠᱤᱪᱷᱩ ᱛᱟᱦᱮᱱᱟ, ᱥᱤᱵᱤᱞ ᱱᱚᱣᱟ ᱠᱚ ᱟᱹᱰᱤ ᱠᱤᱪᱷᱩ ᱥᱟᱹᱜᱟᱹᱭ ᱛᱟᱦᱮᱱᱟ, ᱡᱟᱦᱟᱸ ᱫᱚ ᱯᱟᱲᱦᱟᱜ ᱠᱷᱚᱱᱟᱜ ᱥᱟᱦᱟ ᱛᱮ ᱤᱫᱤ ᱢᱮᱭᱟᱭ, ᱰᱤᱥᱴᱨᱟᱠᱴ, ᱢᱟᱱᱮ ᱮᱴᱟᱜ ᱥᱮᱫ ᱤᱫᱤ ᱢᱮᱭᱟ᱾ ᱚᱱᱟ ᱠᱚ ᱫᱷᱮᱭᱟᱱ ᱮᱢ ᱦᱩᱭᱩᱜ ᱛᱟᱵᱚᱱᱟ᱾ ᱚᱱᱟ ᱠᱚᱫᱚ ᱧᱟᱢᱚᱜ ᱜᱮᱭᱟ, ᱡᱤᱭᱚᱱ ᱨᱮ ᱡᱚᱛᱚ ᱜᱮ ᱛᱟᱦᱮᱱᱟ, ᱡᱚᱛᱚ ᱜᱮ ᱛᱟᱦᱮᱱᱟ᱾ ᱡᱟᱦᱟᱸ ᱫᱚ ᱢᱟᱱᱮ ᱠᱩᱥᱤ ᱨᱟᱹᱥᱠᱟᱹ ᱡᱚᱛᱚ ᱜᱮ ᱛᱟᱦᱮᱱᱟ, ᱮᱱᱛᱮ ᱨᱮᱦᱚᱸ ᱯᱷᱳᱠᱟᱥ ᱫᱚᱦᱚᱭ ᱦᱩᱭᱩᱜᱼᱟ ᱚᱞ ᱯᱟᱲᱦᱟᱣ ᱨᱮ᱾ ᱟᱨ ᱚᱱᱮᱧ ᱞᱟᱹᱭ ᱠᱮᱫ, ᱤᱱᱟᱹ ᱠᱚ ᱠᱟᱛᱷᱟ ᱜᱮ ᱤᱧᱟᱹᱜ ᱫᱚ, ᱡᱮ ᱯᱨᱚᱛᱮᱠᱴᱤ ᱥᱴᱩᱰᱮᱱᱴ ᱢᱤᱢᱤᱫ ᱜᱚᱴᱟᱝ ᱯᱨᱚᱰᱟᱠᱴ, ᱢᱤᱢᱤᱫ ᱜᱚᱴᱟᱝ ᱠᱩᱞ ᱛᱟᱹᱨᱩᱵ ᱦᱚᱯᱚᱱ ᱞᱮᱠᱟ ᱵᱮᱱᱟᱜ ᱛᱟᱵᱚᱱ ᱯᱮ᱾ ᱨᱚᱲ ᱨᱮ, ᱮᱱᱮᱡ ᱥᱮᱨᱮᱧ ᱨᱮ, ᱞᱟᱠᱪᱟᱨ ᱨᱮ, ᱫᱷᱚᱨᱚᱢ ᱠᱚᱨᱚᱢ, ᱞᱟᱭᱼᱞᱟᱠᱪᱟᱨ, ᱱᱚᱜᱼᱚ ᱱᱚᱝᱠᱟ ᱡᱟᱦᱟᱸ ᱛᱤᱱᱟᱹᱜ ᱢᱮᱱᱟᱜ ᱛᱟᱵᱚᱱ ᱫᱚ, ᱱᱚᱣᱟ ᱠᱚᱨᱮ ᱚᱱᱟ ᱠᱩᱞ ᱛᱟᱹᱨᱩᱵ ᱞᱮᱠᱟ ᱢᱤᱢᱤᱫ ᱜᱚᱴᱟᱝ ᱵᱮᱱᱟᱜ ᱛᱟᱵᱚᱱ ᱯᱮ᱾ ᱱᱚᱣᱟ ᱜᱮ ᱟᱞᱮᱭᱟᱜ ᱠᱷᱚᱡᱽ᱾ ᱵᱤᱥᱮᱥ ᱠᱚᱨᱮ ᱤᱧᱟᱹᱜ ᱠᱷᱚᱡᱽ ᱫᱚ ᱱᱚᱣᱟ ᱜᱮ, ᱱᱚᱝᱠᱟᱱ ᱦᱚᱲ ᱜᱮ ᱧᱮᱧᱮᱞᱤᱧ ᱠᱷᱚᱡᱽ ᱟᱠᱟᱱᱟ, ᱱᱚᱝᱠᱟᱱ ᱠᱚᱜᱮᱧ ᱧᱮᱞ ᱠᱚᱢᱟ, ᱱᱤᱝᱠᱟᱹ ᱜᱮ ᱤᱧᱟᱹᱜ ᱠᱷᱚᱡᱽ᱾ ᱟᱨ ᱦᱩᱭᱩᱜ ᱠᱟᱱᱟ ᱢᱤᱫᱴᱟᱝ ᱠᱟᱹᱴᱤᱡ ᱱᱚᱛᱮᱧ ᱚᱰᱚᱠ ᱞᱮᱱ ᱜᱮ, ᱯᱷᱤᱞᱳᱡᱚᱯᱷᱤ ᱢᱤᱫᱴᱟᱝ ᱠᱚ ᱢᱮᱛᱟᱜ ᱠᱟᱱ ᱛᱟᱦᱮᱸᱫ ᱢᱟᱫᱟᱨ ᱚᱯᱷ ᱚᱞ ᱥᱟᱭᱮᱱᱥ᱾ ᱛᱚ ᱱᱚᱜᱼᱚ ᱱᱚᱝᱠᱟ ᱜᱮ ᱢᱤᱫᱴᱟᱝ ᱢᱩᱬᱩᱫ ᱡᱤᱱᱤᱥ ᱠᱟᱱᱟ ᱥᱟᱱᱛᱟᱲᱤ ᱥᱚᱝᱥᱠᱨᱤᱛᱤ, ᱥᱟᱱᱛᱟᱲᱤ ᱞᱟᱭᱼᱞᱟᱠᱪᱟᱨ, ᱡᱟᱦᱟᱸᱛᱮ ᱫᱤᱥᱚᱢ ᱨᱮᱱᱟᱜ ᱛᱤᱸᱜᱩ ᱠᱮᱴᱮᱡ ᱢᱮᱱᱟᱜ ᱟᱠᱟᱫᱟ᱾ ᱫᱤᱥᱚᱢ ᱨᱮᱱᱟᱜ ᱥᱟᱱᱟᱢᱟᱜ, ᱡᱟᱦᱟᱸ ᱠᱷᱟᱹᱛᱤᱨ ᱢᱤᱫᱴᱤᱡ ᱠᱟᱛᱷᱟ ᱯᱮ ᱧᱮᱞᱟ, ᱯᱤ ᱥᱤ ᱢᱤᱛᱨᱚᱣᱟᱜ ᱢᱤᱫᱴᱤᱡ ᱯᱩᱛᱷᱤ ᱢᱮᱱᱟᱜ ᱟᱠᱟᱫᱟ, The Best of World Language, Santali, The Santali Best of the World Languages. ᱢᱮᱱ ᱫᱚ ᱦᱩᱭᱩᱜ ᱠᱟᱱᱟ ᱥᱟᱱᱛᱟᱲᱤ ᱡᱟᱦᱟᱸ ᱞᱮᱝᱜᱩᱭᱮᱡᱽ, ᱡᱟᱦᱟᱸ ᱯᱟᱹᱨᱥᱤ, ᱚᱱᱟ ᱯᱟᱹᱨᱥᱤ ᱦᱩᱭᱩᱜ ᱠᱟᱱᱟ ᱫᱷᱟᱹᱨᱛᱤ ᱯᱩᱨᱤ ᱨᱮᱱᱟᱜ, ᱫᱷᱟᱹᱨᱛᱤ ᱡᱟᱠᱟᱛ ᱨᱮᱱᱟᱜ ᱚᱭᱟᱝ ᱵᱚᱱ ᱢᱮᱛᱟᱜ ᱠᱟᱱᱟ, ᱱᱚᱣᱟ ᱵᱤᱥᱥᱚ ᱨᱮᱱᱟᱜ ᱨᱮᱦᱮᱫ ᱥᱮ ᱵᱟᱲᱮ ᱫᱟᱨᱮ ᱞᱮᱠᱟ᱾ ᱟᱨ ᱚᱱᱟ ᱯᱟᱹᱨᱥᱤ ᱨᱮᱱ ᱪᱤᱞᱤ ᱠᱟᱱᱟ ᱵᱚᱱ? ᱚᱱᱟ ᱯᱟᱹᱨᱥᱤ ᱨᱮᱱ ᱢᱤᱢᱤᱫ ᱜᱚᱴᱟᱝ ᱯᱚᱯᱚᱝᱲᱟ, ᱢᱮᱱᱫᱚ ᱩᱱᱠᱩ ᱨᱮᱱ ᱵᱚᱝᱥᱚᱫᱷᱚᱨ, ᱱᱚᱣᱟ ᱦᱮᱨᱤᱴᱮᱡᱽ ᱡᱟᱦᱟᱸ ᱠᱚ ᱞᱟᱹᱭ ᱫᱚ ᱵᱤᱨᱟᱹᱫᱟᱹᱞᱤ, ᱤᱱᱦᱮᱨᱤᱴᱮᱱᱥ, ᱟᱪᱪᱷᱟ, ᱵᱤᱨᱟᱹᱫᱟᱹᱞᱤ, ᱱᱚᱜᱼᱚ ᱱᱚᱣᱟ ᱨᱮᱱ ᱠᱟᱱ ᱨᱮᱦᱚᱸ ᱵᱚᱱ ᱟᱵᱚᱣᱟᱜ ᱜᱚᱨᱚᱵᱽ ᱵᱟᱹᱱᱩᱜᱼᱟ, ᱪᱮᱫ ᱦᱚᱸ ᱵᱟᱹᱱᱩᱜᱼᱟ, ᱢᱟᱱᱮ ᱪᱮᱫ ᱦᱚᱸ ᱟᱵᱚ ᱫᱚ ᱵᱟᱝ ᱵᱚᱱ ᱵᱟᱲᱟᱭᱟ᱾ ᱵᱷᱤᱥᱤ ᱥᱟᱨ ᱡᱟᱦᱟᱸᱭ ᱞᱟᱹᱭ ᱦᱚᱴᱚ ᱠᱟᱫᱟ, ᱵᱟᱦᱨᱮ ᱠᱷᱚᱱ ᱜᱚᱲᱚ ᱠᱚ ᱮᱢ ᱫᱟᱲᱮᱭᱟᱵᱚᱱᱟ, ᱵᱟᱦᱨᱮ ᱠᱷᱚᱱᱟᱜ ᱜᱚᱲᱚ ᱜᱮᱠᱚ ᱮᱢ ᱫᱟᱲᱮᱭᱟᱜᱼᱟ, ᱢᱮᱱᱠᱷᱟᱱ ᱟᱵᱚ ᱜᱮ ᱠᱚᱨᱟᱣ ᱞᱟᱜᱟᱣ ᱵᱚᱱᱟ᱾ ᱡᱟ ᱠᱤᱪᱷᱩ ᱡᱟᱦᱟᱸ ᱫᱚᱠᱚ ᱢᱮᱱᱟ ᱚᱱᱩᱵᱷᱚᱵ ᱥᱤᱫᱽᱫᱷᱚ, ᱩᱯᱚᱞᱚᱵᱽᱫᱷᱤ, ᱟᱹᱭᱠᱟᱹᱣ, ᱵᱷᱤᱛᱨᱤ ᱠᱷᱚᱱᱟᱜ ᱡᱟᱦᱟᱸ ᱟᱹᱭᱠᱟᱹᱣ, ᱚᱱᱟ ᱫᱚ ᱡᱟᱦᱟᱸ ᱠᱟᱛᱷᱟᱭ ᱞᱟᱹᱭ ᱠᱮᱫᱟ, ᱥᱟᱱᱛᱟᱲ ᱵᱟᱲᱟᱭ ᱞᱟᱹᱜᱤᱫ ᱛᱮᱫᱚ ᱥᱟᱱᱛᱟᱲ ᱞᱮᱠᱟᱛᱮ ᱡᱚᱱᱚᱢ ᱦᱟᱛᱟᱣ ᱦᱩᱭᱩᱜ ᱛᱟᱢᱟ᱾ ᱟᱨ ᱟᱢ ᱫᱚ ᱥᱮ ᱟᱵᱚ ᱫᱚ ᱥᱟᱱᱛᱟᱲ ᱦᱚᱯᱚᱱ, ᱥᱟᱱᱛᱟᱲ ᱥᱟᱶᱛᱟ ᱨᱮ ᱥᱟᱱᱛᱟᱲ ᱴᱷᱮᱱ ᱡᱚᱱᱚᱢ ᱵᱚᱱ ᱦᱟᱛᱟᱣ ᱠᱟᱫᱟ, ᱱᱚᱣᱟ ᱠᱷᱚᱱ ᱟᱨ ᱜᱚᱨᱚᱵᱽ ᱪᱮᱫ ᱢᱮᱱᱟᱜᱼᱟ? ᱟᱨ ᱢᱤᱫᱴᱤᱡ ᱯᱤᱥᱤ ᱢᱤᱛᱨᱚᱣᱟᱜ ᱯᱩᱛᱷᱤ ᱜᱮ ᱢᱮᱱᱟᱜ ᱟᱠᱟᱫᱟ, Universal Heritage, Santali The Universal Heritage. Heritage ᱢᱟᱱᱮ ᱚᱱᱮ ᱵᱤᱨᱟᱹᱫᱟᱹᱞᱤ, ᱡᱟᱦᱟᱸ ᱦᱮᱨᱤᱴᱮᱡᱽ ᱦᱩᱭᱩᱜ ᱠᱟᱱᱟ ᱴᱨᱮᱰᱤᱥᱚᱱ, ᱞᱟᱭᱼᱞᱟᱠᱪᱟᱨ, ᱱᱚᱜᱼᱚᱭ ᱡᱟᱦᱟᱸ ᱵᱤᱨᱟᱹᱫᱟᱹᱞᱤ ᱡᱤᱱᱤᱥ, ᱵᱤᱨᱟᱹᱫᱟᱹᱞᱤ ᱢᱟᱱᱮ ᱟᱵᱚᱨᱮᱱ ᱦᱟᱯᱲᱟᱢ ᱠᱚ ᱡᱟᱦᱟᱸ ᱠᱚ ᱮᱢ ᱟᱹᱜᱩ ᱟᱠᱟᱫ ᱵᱚᱱᱟ, ᱱᱚᱣᱟ ᱫᱚ ᱤᱭᱩᱱᱤᱵᱷᱟᱨᱥᱟᱞ, ᱤᱭᱩᱱᱤᱵᱷᱟᱨᱥᱟᱞ ᱢᱮᱱᱫᱚ ᱥᱟᱱᱟᱢ ᱤᱭᱟᱹ, ᱪᱮᱫ ᱵᱚᱱ ᱞᱟᱹᱭᱟ, ᱚᱱᱟ ᱫᱚ ᱥᱟᱱᱟᱢ ᱴᱷᱟᱶ ᱨᱮ, ᱥᱟᱱᱟᱢ ᱨᱮ ᱢᱮᱱᱟᱜᱼᱟ᱾ ᱮᱵᱚᱝ ᱡᱮ ᱱᱚᱣᱟ ᱵᱷᱟᱨᱚᱛ ᱵᱚᱨᱥᱚ ᱨᱮ ᱡᱟᱦᱟᱸ ᱛᱤᱱᱟᱹᱜ ᱫᱷᱚᱨᱚᱢ ᱠᱚᱨᱚᱢ ᱞᱟᱭᱼᱞᱟᱠᱪᱟᱨ ᱢᱮᱱᱟᱜᱼᱟ, ᱛᱤᱸᱜᱩ ᱠᱮᱴᱮᱡ ᱟᱠᱟᱱᱟ ᱥᱟᱱᱛᱟᱲᱟᱜ ᱫᱷᱚᱨᱚᱢ ᱠᱚᱨᱚᱢ ᱪᱮᱛᱟᱱ, ᱵᱤᱥᱮᱥ ᱠᱚᱨᱮ ᱟᱹᱛ ᱵᱩᱱᱤᱭᱟᱹᱫᱤ ᱦᱚᱲ ᱠᱚᱣᱟᱜ, ᱵᱤᱥᱮᱥ ᱠᱚᱨᱮ ᱥᱟᱱᱛᱟᱲ ᱠᱚᱣᱟᱜ᱾ ᱱᱚᱝᱠᱟᱱ ᱢᱤᱫᱴᱟᱝ ᱥᱟᱶᱛᱟ ᱨᱮ, ᱱᱚᱝᱠᱟᱱ ᱢᱤᱫᱴᱟᱝ ᱡᱟᱹᱛ ᱨᱮ, ᱱᱚᱝᱠᱟᱱ ᱢᱤᱫᱴᱟᱝ ᱯᱟᱹᱨᱤᱥ ᱨᱮ ᱡᱟᱱᱟᱢ ᱠᱟᱛᱮ ᱟᱨ ᱥᱟᱱᱛᱟᱲᱤ ᱰᱤᱯᱟᱨᱴᱢᱮᱱᱴ ᱨᱮ ᱡᱟᱦᱟᱸᱭ ᱯᱮ ᱯᱟᱲᱦᱟᱜ ᱠᱟᱱ ᱛᱟᱵᱚᱱᱟ, ᱟᱯᱮ ᱛᱮᱜᱮ ᱜᱚᱨᱚᱵᱽ, ᱟᱯᱮ ᱛᱮᱜᱮ ᱜᱚᱱᱚᱝ ᱵᱩᱡᱽ ᱡᱚᱝ ᱦᱩᱭᱩᱜᱼᱟ᱾ ᱪᱮᱫ ᱜᱚᱱᱚᱝ ᱢᱮᱱᱟᱜ ᱛᱟᱞᱮᱭᱟ? ᱪᱤᱞᱤ ᱦᱚᱯᱚᱱ ᱠᱟᱱᱟᱞᱮ? ᱡᱟᱦᱟᱸᱭ ᱞᱟᱹᱭ ᱠᱮᱫᱟ ᱠᱩᱞ ᱛᱟᱹᱨᱩᱵ, ᱠᱩᱞ ᱛᱟᱹᱨᱩᱵ ᱨᱚᱲ ᱨᱮ, ᱞᱟᱭᱼᱞᱟᱠᱪᱟᱨ ᱨᱮ ᱡᱟᱦᱟᱸ ᱯᱚᱱᱰᱤᱛ ᱵᱟᱹᱵᱩᱭ ᱞᱟᱹᱭ ᱠᱮᱫᱟ, ᱚᱱᱟ ᱠᱚ ᱠᱟᱛᱷᱟ ᱠᱚ, ᱚᱱᱟ ᱠᱚᱨᱮ ᱟᱯᱮ ᱧᱮᱞ ᱛᱮᱜᱮ ᱯᱮ ᱩᱨᱩᱢᱚᱜᱼᱟ᱾ ᱦᱮᱸ, ᱥᱟᱱᱛᱟᱲ᱾ ᱱᱚᱣᱟ ᱠᱚ ᱞᱟᱹᱭ ᱠᱟᱛᱮ ᱜᱮ ᱢᱚᱴᱟᱢᱩᱴᱤ ᱟᱵᱚ ᱚᱞᱚᱜ ᱯᱟᱲᱦᱟᱜ ᱥᱮᱫ ᱫᱷᱮᱭᱟᱱ ᱮᱢ ᱦᱩᱭᱩᱜ ᱛᱟᱵᱚᱱᱟ᱾ ᱵᱟᱭᱨᱮ ᱥᱮᱫ ᱫᱚ ᱡᱚᱛᱚ ᱠᱤᱪᱷᱩ ᱡᱤᱭᱚᱱ ᱨᱮ ᱡᱚᱛᱚ ᱜᱮ ᱦᱤᱡᱩᱜᱼᱟ, ᱡᱚᱛᱚ ᱜᱮ ᱧᱟᱢᱚᱜᱼᱟ, ᱢᱮᱱᱠᱷᱟᱱ ᱚᱞ ᱯᱟᱲᱦᱟᱣ ᱥᱟᱶᱛᱮ ᱪᱟᱹᱠᱨᱤ ᱯᱳᱭᱞᱳ ᱦᱩᱭᱩᱜ ᱠᱟᱱᱟ, ᱛᱤᱸᱜᱩ ᱠᱮᱴᱮᱡ᱾ ᱡᱚᱛᱚ ᱦᱚᱲ ᱯᱚᱱᱰᱤᱛ ᱵᱟᱹᱵᱩᱭ ᱞᱟᱹᱭ ᱠᱮᱫᱟ, ᱡᱚᱛᱚ ᱦᱚᱲ ᱫᱚ ᱵᱟᱝ ᱵᱚᱱ ᱧᱟᱢᱟ, ᱢᱮᱱᱠᱷᱟᱱ ᱵᱟᱝ ᱵᱚᱱ ᱧᱟᱢ ᱨᱮᱦᱚᱸ ᱟᱵᱚ ᱩᱭᱦᱟᱹᱨ ᱵᱷᱟᱵᱽᱱᱟ, ᱩᱭᱦᱟᱹᱨ ᱵᱷᱟᱵᱽᱱᱟ ᱨᱮ ᱟᱵᱚ ᱫᱚᱵᱚᱱ ᱠᱮᱴᱮᱡᱚᱜᱼᱟ᱾ ᱩᱭᱦᱟᱹᱨ ᱵᱷᱟᱵᱽᱱᱟ ᱨᱮ ᱡᱟᱦᱟᱸ ᱚᱱᱮ ᱯᱷᱚᱥᱲᱟ ᱠᱚ ᱧᱟᱢ ᱠᱚᱣᱟ, ᱯᱷᱚᱥᱲᱟ ᱡᱟᱦᱟᱸ ᱠᱚ ᱞᱟᱹᱭᱟ, ᱪᱤᱞᱤ ᱦᱚᱸ ᱵᱟᱝ ᱠᱟᱱᱟ ᱠᱚ᱾ ᱪᱮᱫ ᱱᱩᱠᱩ ᱟᱹᱫᱤᱵᱟᱹᱥᱤ ᱪᱮᱫ ᱠᱟᱱᱟ? ᱪᱮᱫ ᱠᱚ ᱵᱟᱲᱟᱭᱟ? ᱢᱤᱫ ᱵᱟᱹᱴᱤ ᱮᱢᱟ ᱠᱚ ᱠᱷᱟᱱ ᱜᱮ ᱱᱚᱜᱼᱚ ᱱᱚᱝᱠᱟ ᱠᱟᱱᱟ᱾ ᱱᱚᱣᱟ ᱡᱟᱛᱮ ᱟᱵᱚ ᱵᱚᱱ ᱠᱚᱢᱟᱱ ᱫᱟᱲᱮᱭᱟᱜ ᱢᱟ, ᱟᱵᱚ ᱫᱚᱵᱚᱱ ᱥᱚᱨᱮᱥ ᱜᱮᱭᱟ, ᱪᱤᱞᱤ ᱠᱷᱚᱱᱟᱜ ᱦᱚᱸ ᱵᱟᱝ ᱵᱚᱱ ᱠᱚᱢᱟ᱾ ᱟᱨ ᱯᱳᱭᱞᱳ ᱠᱟᱛᱷᱟ ᱚᱱᱟᱜᱮ ᱛᱤᱸᱜᱩ ᱠᱮᱴᱮᱡᱚᱜ ᱨᱮᱱᱟᱜ, ᱢᱮᱱᱫᱚ ᱪᱟᱹᱠᱨᱤ ᱵᱟᱹᱠᱨᱤ ᱧᱟᱢ ᱨᱮᱱᱟᱜ, ᱮᱢ ᱮ, ᱵᱤᱥᱮᱥ ᱠᱚᱨᱮ ᱮᱢ ᱮ ᱡᱟᱦᱟᱸᱭ ᱯᱟᱥ ᱟᱣᱩᱴ ᱠᱟᱱᱟ ᱠᱚ, ᱮᱢ ᱮ ᱡᱟᱦᱟᱸᱭ ᱯᱟᱲᱦᱟᱜ ᱠᱟᱱᱟ ᱠᱚ, ᱱᱩᱠᱩ ᱫᱚ ᱱᱚᱣᱟ ᱠᱚ ᱥᱮᱫ ᱢᱟᱱᱮ ᱠᱚᱱᱥᱮᱱᱴᱨᱮᱴ, ᱡᱟᱦᱟᱸ ᱫᱚ ᱢᱚᱱᱳᱡᱳᱜᱽ ᱮᱢ ᱞᱟᱜᱟᱣ ᱵᱚᱱᱟ᱾ ᱱᱤᱭᱟᱹ ᱠᱚ ᱢᱮᱱ ᱠᱟᱛᱮ ᱜᱮ ᱤᱧ